ᱟᱥᱟᱢ ᱯᱚᱱᱚᱛ ᱨᱮᱱᱟᱜ ᱪᱤᱨᱟᱜ ᱦᱚᱱᱚᱛ ᱨᱮ ᱢᱮᱱᱟᱜ ᱟᱠᱟᱫ ᱵᱳᱭᱨᱟᱜᱩᱲᱤ ᱟᱹᱛᱩ ᱨᱮ ᱢᱤᱫ ᱟᱹᱛᱩ ᱨᱮᱱ ᱦᱚᱲ ᱠᱚ ᱫᱟᱜ ᱞᱟᱹᱜᱤᱫ ᱛᱮ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱤᱱᱟᱹ ᱥᱩᱢᱩᱝ ᱫᱚ ᱵᱟᱝᱟ, ᱦᱚᱨ ᱰᱟᱦᱟᱨ ᱨᱮᱱᱟᱜ ᱦᱚᱸ ᱟᱹᱰᱤ ᱞᱮᱠᱟᱱᱟᱜ ᱦᱟᱨᱚᱱ ᱥᱟᱥ ᱟᱨᱦᱚᱸ ᱟᱹᱰᱤ ᱞᱮᱠᱟᱱᱟᱜ ᱮᱴᱠᱮᱴᱚᱬᱮ ᱨᱮᱠᱚ ᱯᱟᱲᱟᱣ ᱠᱟᱛᱮ ᱡᱤᱵᱚᱱ ᱠᱚ ᱠᱷᱟᱸᱰᱟᱣᱮᱫ ᱛᱟᱠᱚᱣᱟ᱾ ᱪᱤᱨᱟᱝ ᱡᱮᱞᱟ ᱨᱮ ᱧᱮᱞ ᱮᱱᱟ ᱢᱤᱫ ᱵᱷᱮᱜᱟᱨ ᱞᱮᱠᱟᱱᱟᱜ ᱪᱤᱛᱟᱹᱨ, ᱡᱟᱦᱟᱸ ᱫᱚ ᱵᱷᱚᱭᱟᱜᱩᱲᱤ ᱧᱩᱛᱩᱢᱟᱱ ᱢᱤᱫ ᱥᱟᱱᱛᱟᱲ ᱟᱛᱳ ᱢᱮᱱᱟᱜ ᱟᱠᱟᱫᱟ᱾ ᱚᱱᱟ ᱟᱛᱳ ᱨᱮᱫᱚ ᱫᱟᱜ ᱨᱮᱭᱟᱜ ᱦᱚᱸ ᱟᱱᱟᱴ ᱢᱮᱱᱟᱜ ᱟᱠᱟᱫᱟ ᱟᱨ ᱟᱛᱳ ᱨᱮᱭᱟᱜ ᱰᱟᱦᱟᱨ ᱦᱚᱸ ᱵᱟᱝ ᱢᱚᱡᱟ᱾ ᱫᱟᱜ ᱟᱱᱟᱴ ᱠᱷᱟᱹᱛᱤᱨ ᱛᱮ ᱥᱮᱛᱟᱜ ᱵᱮᱲᱟ ᱠᱷᱚᱱ ᱜᱮ ᱛᱤᱨᱞᱟᱹ ᱦᱚᱯᱚᱱ ᱠᱚᱫᱚ ᱟᱹᱰᱤ ᱦᱚᱨᱚᱵᱚᱨᱚ ᱨᱮᱠᱚ ᱯᱟᱲᱟᱜ ᱠᱟᱱᱟ᱾ ᱚᱱᱟ ᱟᱛᱳ ᱨᱮᱫᱚ ᱵᱟᱝᱢᱟ ᱢᱤᱫᱴᱟᱝ ᱠᱩᱧ ᱢᱮᱱᱟᱜᱼᱟ ᱥᱟᱺᱜᱤᱧ ᱧᱚᱜ ᱨᱮ᱾ ᱚᱸᱰᱮ ᱠᱷᱚᱱ ᱫᱟᱜ ᱞᱩ ᱟᱹᱜᱩ ᱠᱟᱛᱮ ᱫᱟᱠᱟ ᱩᱛᱩ ᱟᱨ ᱧᱩ ᱫᱟᱜ ᱦᱚᱸᱠᱚ ᱟᱹᱜᱩᱭᱮᱫ ᱠᱟᱱᱟ᱾ ᱱᱟᱯᱟᱭ ᱧᱩ ᱫᱟᱜ ᱵᱟᱹᱱᱩᱜ ᱛᱮ ᱚᱱᱟ ᱠᱩᱧ ᱨᱮᱭᱟᱜ ᱫᱟᱜ ᱜᱮ ᱧᱩ ᱞᱟᱹᱜᱤᱫ ᱵᱮᱵᱚᱦᱟᱨ ᱦᱩᱭᱩᱜ ᱠᱟᱱ ᱛᱟᱠᱚᱣᱟ᱾ ᱟᱛᱳ ᱨᱮᱱ ᱦᱚᱲᱟᱜ ᱞᱟᱹᱭ᱾ ᱠᱩᱲᱤ ᱦᱚᱲ ᱫᱚ ᱥᱮ ᱟᱭᱳ ᱦᱚᱲ ᱫᱚ ᱵᱟᱰᱟᱭ ᱜᱮᱭᱟᱢ, ᱥᱮᱛᱟᱜ ᱠᱷᱚᱡ ᱫᱟᱜ ᱠᱚ ᱞᱟᱜᱟᱜᱼᱟ, ᱥᱮ ᱰᱟᱹᱵᱽᱨᱟᱹᱜ ᱠᱚᱦᱚᱸ ᱚᱵᱚᱥ ᱤᱭᱟᱹ ᱧᱚᱜ ᱜᱮᱭᱟ᱾ ᱟᱨ ᱛᱮ ᱦᱚᱲ ᱚᱲᱟᱜ ᱠᱷᱚᱱᱮᱢ ᱟᱹᱜᱩ ᱵᱟᱲᱟᱭᱟ, ᱦᱚᱲ ᱦᱚᱸᱠᱚ ᱨᱟᱸᱜᱟᱜ ᱟᱠᱚ᱾ ᱚᱱᱠᱟᱜᱮ ᱪᱮᱫ ᱠᱚᱪᱚᱝ ᱠᱚ ᱨᱚᱲᱟ, ᱵᱮᱛᱨᱟᱜ ᱛᱟᱠᱚᱣᱟ, ᱪᱤᱠᱟᱹᱜ ᱛᱟᱠᱚᱣᱟ, ᱚᱱᱠᱟᱜᱮ ᱪᱮᱫ ᱠᱚᱪᱚᱝ ᱠᱚ ᱨᱚᱲᱟ᱾ ᱡᱟᱦᱟᱱᱟᱜ ᱚᱱᱠᱟᱜᱮ ᱯᱚᱨᱚᱵᱽ ᱠᱚᱦᱚᱸ ᱦᱩᱭᱩᱜ ᱨᱮᱦᱚᱸ, ᱥᱚᱦᱨᱟᱭ ᱦᱩᱭ ᱞᱮᱱ ᱠᱷᱟᱡ ᱨᱮᱦᱚᱸ, ᱦᱚᱲ ᱚᱲᱟᱜ ᱫᱚ ᱚᱱᱠᱟ ᱧᱤᱫᱟᱹ ᱧᱩᱛ ᱫᱚ ᱵᱟᱢ ᱪᱟᱞᱟᱜᱼᱟ᱾ ᱚᱠᱚᱭ ᱠᱚᱫᱚ ᱵᱟᱠᱚ ᱟᱹᱜᱩ ᱦᱚᱪᱚᱣᱟᱜᱼᱟ ᱧᱤᱫᱟᱹ ᱧᱩᱛ ᱫᱟᱜ ᱠᱚᱦᱚᱸ᱾ ᱚᱱᱠᱟᱜᱮ ᱟᱞᱮ ᱦᱚᱸ ᱚᱲᱟᱜ ᱨᱮ ᱮᱱᱛᱮᱫ ᱰᱷᱚᱠᱚᱡ ᱠᱚ ᱥᱚᱨᱠᱟᱨ ᱠᱚᱠᱚ ᱵᱮᱱᱟᱣ ᱞᱮᱠᱷᱟᱡ ᱟᱹᱰᱤ ᱢᱚᱡᱽ ᱦᱩᱭ ᱠᱚᱜᱼᱟ᱾ ᱠᱩᱧ ᱠᱷᱚᱡ ᱫᱟᱜ ᱮᱢ ᱟᱹᱜᱩᱭᱟ, ᱠᱚᱲᱟ ᱦᱚᱲ ᱠᱚᱠᱚ ᱛᱟᱦᱮᱱᱟ ᱥᱮ ᱠᱩᱧ ᱠᱚᱦᱚᱸ ᱞᱮᱛᱨᱟᱜ ᱛᱟᱠᱚᱣᱟ, ᱚᱱᱠᱟ ᱫᱚ ᱵᱟᱠᱚ ᱟᱹᱜᱩ ᱦᱚᱪᱚᱣᱟᱜᱼᱟ᱾ ᱵᱮᱜᱚᱨ ᱛᱮ ᱡᱟᱦᱟᱱᱟᱜ ᱵᱟᱝ ᱦᱩᱭᱩᱜᱼᱟ᱾ ᱠᱩᱲᱤ ᱦᱚᱲ ᱫᱚ ᱜᱷᱟᱱᱮ ᱜᱷᱟᱱᱮ ᱦᱚᱲ ᱚᱲᱟᱜ ᱮᱢ ᱪᱟᱞᱟᱜᱼᱟ, ᱚᱱᱟ ᱦᱚᱸ ᱵᱟᱝ ᱴᱷᱤᱠ ᱵᱟᱝ ᱦᱩᱭᱩᱜᱼᱟ᱾ ᱚᱱᱟ ᱟᱛᱳ ᱨᱮᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱧᱩ ᱫᱟᱜ ᱞᱮᱠᱟ ᱛᱮᱫᱚ ᱟᱹᱰᱤ ᱟᱱᱟᱴ ᱨᱮᱜᱮ ᱢᱮᱱᱟᱜ ᱟᱠᱟᱫ ᱠᱚᱣᱟ᱾ ᱢᱤᱫᱴᱟᱝ ᱠᱩᱧ ᱢᱮᱱᱟᱜᱼᱟ ᱥᱟᱺᱜᱤᱧ ᱧᱚᱜ ᱨᱮ, ᱚᱱᱟ ᱠᱷᱚᱱ ᱫᱟᱜ ᱞᱩ ᱟᱹᱜᱩ ᱠᱟᱛᱮ ᱡᱷᱚᱛᱚᱣᱟᱜ ᱠᱟᱹᱢᱤ ᱦᱩᱭᱩᱜ ᱠᱟᱱ ᱛᱟᱠᱚᱣᱟ᱾ ᱢᱮᱱᱠᱷᱟᱱ ᱚᱱᱟ ᱠᱩᱧ ᱦᱚᱸ ᱮᱴᱟᱜ ᱦᱚᱲᱟᱜ ᱠᱟᱱᱟ᱾ ᱩᱱᱠᱩ ᱦᱚᱸ ᱚᱠᱟ ᱚᱠᱛᱚ ᱫᱚ ᱫᱟᱜ ᱵᱟᱝ ᱠᱚ ᱞᱩ ᱦᱚᱪᱚᱣᱟᱜ ᱠᱟᱱᱟ᱾ ᱩᱱᱠᱩ ᱦᱚᱲ ᱫᱚ ᱤᱱᱠᱟ ᱠᱚᱛᱮ ᱜᱮ ᱠᱚᱥᱴᱚ ᱢᱚᱥᱴᱚ ᱪᱟᱞᱟᱜ ᱦᱩᱭᱩᱜ ᱠᱟᱱ ᱛᱟᱠᱚᱣᱟ᱾ ᱦᱚᱲᱟᱜ ᱠᱷᱚᱡᱽ ᱫᱚ ᱱᱚᱣᱟ ᱜᱮ, ᱥᱚᱨᱠᱟᱨ ᱡᱩᱫᱤ ᱟᱛᱳ ᱨᱮ ᱴᱤᱭᱩᱵᱚᱭᱮᱞ ᱮ ᱮᱢ ᱞᱮᱱᱠᱷᱟᱱ ᱛᱟᱦᱚᱞᱮ ᱟᱹᱰᱤ ᱜᱮ ᱱᱟᱯᱟᱭ ᱠᱚᱜᱼᱟ᱾ ᱪᱮᱫᱟᱜ ᱥᱮ ᱚᱱᱟ ᱠᱩᱧ ᱫᱟᱜ ᱧᱩ ᱠᱟᱛᱮ ᱫᱚ ᱟᱹᱰᱤ ᱜᱟᱱ ᱦᱚᱲᱟᱜ ᱨᱳᱜᱽ ᱟᱡᱟᱨ ᱦᱩᱭᱩᱜ ᱠᱟᱱ ᱛᱟᱠᱚᱣᱟ᱾ ᱰᱟᱦᱟᱨ ᱠᱚᱨᱮᱱᱟᱜ ᱜᱮ ᱟᱹᱰᱤ ᱦᱟᱨᱚᱱ᱾ ᱦᱟᱨᱚᱱ ᱰᱟᱦᱟᱨ ᱠᱚᱨᱮᱱᱟᱜ, ᱨᱩᱣᱟᱹ ᱦᱟᱹᱥᱩ ᱯᱟᱲᱟᱣ ᱞᱮᱱ ᱨᱮᱦᱚᱸ ᱰᱟᱠᱛᱚᱨ ᱠᱚᱴᱷᱮᱡ ᱤᱫᱤ ᱞᱟᱹᱜᱤᱫ ᱟᱹᱰᱤ ᱦᱟᱨᱚᱱ᱾ ᱚᱠᱟ ᱫᱚ ᱜᱟᱹᱰᱤ ᱠᱚ ᱨᱤᱡᱟᱹᱵᱷ ᱨᱮᱦᱚᱸ ᱚᱱᱛᱮ ᱜᱟᱹᱰᱤ ᱵᱟᱝ ᱦᱤᱡᱩᱜᱼᱟ᱾ ᱟᱨ ᱨᱩᱣᱟᱹ ᱠᱚ ᱦᱩᱭ ᱞᱮᱱᱠᱷᱟᱱ ᱜᱟᱹᱰᱤ ᱠᱚ ᱵᱟᱝ ᱦᱤᱡᱩᱜᱼᱟ᱾ ᱚᱠᱟ ᱫᱚ ᱴᱷᱮᱞᱟ ᱛᱮᱞᱮ ᱤᱫᱤ ᱠᱚᱣᱟ, ᱴᱷᱮᱞᱟ ᱠᱚ ᱵᱟᱝ ᱠᱷᱟᱡ ᱵᱟᱨᱠᱚᱢ ᱠᱚᱛᱮ ᱞᱮ ᱤᱫᱤ ᱠᱚᱣᱟ᱾ ᱫᱟᱜ ᱫᱤᱱ ᱯᱟᱲᱟᱣ ᱞᱮᱱᱠᱷᱟᱱ ᱢᱟ ᱟᱨᱦᱚᱸ ᱟᱹᱰᱤ ᱛᱮ ᱟᱹᱰᱤ ᱦᱟᱨᱚᱱ ᱜᱮ᱾ ᱚᱸᱰᱮ ᱦᱚᱸ ᱜᱟᱰᱟ ᱢᱮᱱᱟᱜᱼᱟ, ᱵᱨᱤᱡᱽ ᱥᱮ ᱰᱷᱟᱲᱚᱝ ᱵᱮᱱᱟᱣ ᱦᱩᱭ ᱠᱚᱜᱼᱟ, ᱰᱷᱟᱲᱚᱝ ᱦᱚᱸ ᱵᱟᱠᱚ ᱵᱮᱱᱟᱣ ᱮᱫᱟ᱾ ᱛᱤᱱᱟᱹᱜ ᱦᱟᱨᱚᱱ ᱠᱚᱥᱴᱚ ᱯᱟᱨᱚᱢᱚᱜ ᱠᱟᱱᱟ, ᱟᱹᱰᱤ ᱦᱟᱨᱚᱱ ᱠᱚᱥᱴᱚ ᱛᱮᱞᱮ ᱯᱟᱨᱚᱢ ᱦᱤᱡᱩᱜ ᱠᱟᱱᱟ᱾ ᱦᱩᱭᱩᱜ ᱠᱟᱱᱟ ᱟᱭᱢᱟ ᱵᱚᱪᱷᱚᱨ, ᱟᱹᱰᱤ ᱟᱭᱢᱟ ᱵᱚᱪᱷᱚᱨ ᱜᱮ᱾ ᱚᱱᱟ ᱟᱛᱳ ᱨᱮᱱ ᱦᱚᱲᱟᱜ ᱠᱟᱛᱷᱟ ᱨᱮ ᱟᱨᱦᱚᱸ ᱵᱟᱰᱟᱭ ᱟᱠᱟᱱᱟ, ᱟᱛᱳ ᱠᱷᱚᱱ ᱮᱴᱟᱜ ᱟᱛᱳ ᱪᱟᱞᱟᱜ ᱥᱮ ᱥᱚᱦᱚᱨ ᱵᱟᱡᱟᱨ ᱛᱮ ᱪᱟᱞᱟᱜ ᱚᱠᱛᱚ ᱰᱟᱦᱟᱨ ᱨᱮ ᱫᱟᱜ ᱧᱟᱢᱚᱜ ᱠᱟᱱᱟ, ᱢᱮᱱᱠᱷᱟᱱ ᱰᱟᱦᱟᱨ ᱫᱚ ᱵᱟᱝ ᱱᱟᱯᱟᱭᱟ᱾ ᱛᱤᱥ ᱥᱮᱫᱟᱭ ᱨᱮ ᱪᱚ ᱵᱮᱰ ᱢᱤᱥᱟᱞᱤ ᱠᱚ ᱮᱢ ᱞᱮᱜᱼᱟ ᱟᱨ ᱤᱱᱟᱹ ᱛᱟᱭᱚᱢ ᱫᱚ ᱟᱨ ᱥᱚᱨᱠᱟᱨ ᱨᱮᱱ ᱦᱚᱲ ᱚᱱᱟ ᱰᱟᱦᱟᱨ ᱛᱮ ᱦᱮᱡ ᱦᱚᱸ ᱵᱟᱠᱚ ᱦᱤᱡᱩᱜ ᱠᱟᱱᱟ ᱟᱨ ᱚᱱᱟ ᱟᱛᱳ ᱥᱮᱫ ᱜᱮ ᱵᱟᱠᱚ ᱠᱚᱭᱚᱜᱮᱫ ᱠᱟᱱᱟ᱾ ᱚᱱᱟ ᱰᱟᱦᱟᱨ ᱛᱮ ᱪᱟᱞᱟᱜ ᱚᱠᱛᱚ ᱫᱟᱜ ᱫᱚ ᱯᱟᱨᱚᱢ ᱜᱮ ᱦᱩᱭᱩᱜ ᱛᱟᱢᱟ ᱟᱨ ᱚᱱᱟ ᱰᱟᱦᱟᱨ ᱨᱮᱭᱟᱜ ᱦᱟᱞᱚᱛ ᱦᱚᱸ ᱟᱹᱰᱤ ᱵᱟᱹᱲᱤᱡ ᱜᱮᱭᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱰᱟᱦᱟᱨ ᱛᱮ ᱛᱟᱲᱟᱢ ᱚᱠᱛᱚ ᱦᱚᱸᱢ ᱛᱚᱦᱚᱫᱚᱜᱼᱟ ᱟᱨ ᱰᱩᱞᱩᱝ ᱜᱟᱹᱰᱤ ᱥᱮ ᱢᱚᱴᱚᱨ ᱵᱟᱭᱤᱠ ᱠᱚᱫᱚ ᱮᱠᱟᱞ ᱛᱮᱜᱮ ᱪᱟᱞᱟᱣ ᱨᱮᱭᱟᱜ ᱥᱩᱵᱤᱫᱷᱟ ᱵᱟᱹᱱᱩᱜ ᱟᱠᱟᱫᱟ᱾ ᱡᱟᱦᱟᱸᱭ ᱦᱚᱲ ᱠᱚᱣᱟᱜ ᱨᱳᱜᱽ ᱟᱡᱟᱨ ᱦᱩᱭ ᱞᱮᱱᱠᱷᱟᱱ ᱩᱱᱠᱩ ᱫᱚ ᱯᱟᱨᱠᱚᱢ ᱛᱮ ᱵᱟᱝᱠᱷᱟᱱ ᱴᱷᱮᱞᱟ ᱜᱟᱹᱰᱤ ᱛᱮ ᱰᱟᱠᱛᱟᱨ ᱴᱷᱮᱡ ᱠᱚ ᱤᱫᱤᱭᱮᱫ ᱠᱚᱣᱟ᱾ ᱰᱟᱦᱟᱨ ᱱᱟᱯᱟᱭ ᱵᱟᱝ ᱠᱷᱟᱹᱛᱤᱨ ᱛᱮ ᱚᱱᱟ ᱟᱛᱳ ᱨᱮ ᱮᱢᱵᱩᱞᱮᱱᱥ ᱦᱚᱸ ᱵᱟᱝ ᱪᱟᱞᱟᱜ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾